ᱥᱟᱱᱟᱢ ᱵᱚᱭᱦᱟ ᱵᱩᱦᱤᱱ ᱠᱚ ᱡᱚᱦᱟᱨ ᱜᱮ ᱟᱨ ᱥᱟᱹᱜᱩᱱ ᱥᱮᱛᱟᱜ᱾ ᱟᱨ ᱛᱮᱦᱮᱧ ᱫᱚ ᱥᱟᱹᱜᱩᱱ ᱵᱟᱹᱭᱥᱟᱹᱠᱷ ᱠᱩᱱᱟᱹᱢᱤ᱾ ᱟᱯᱮ ᱠᱚᱧ ᱥᱟᱹᱜᱩᱱ ᱫᱟᱨᱟᱢᱮᱫ ᱯᱮᱭᱟ ᱱᱚᱣᱟ ᱦᱩᱰᱤᱧ ᱵᱷᱤᱰᱤᱭᱳ ᱛᱮ᱾ ᱟᱨ ᱛᱮᱦᱮᱧ ᱫᱚ 5/5/2023, ᱢᱮᱱᱫᱚ 5/5/2023 ᱠᱟᱱᱟ᱾ ᱟᱨ ᱱᱤᱛᱚᱝ ᱫᱚ ᱱᱚᱜᱼᱚᱭ ᱯᱟᱹᱪᱷᱞᱟᱹ ᱨᱮᱯᱮ ᱧᱮᱞᱮᱫ ᱠᱚᱣᱟ ᱦᱩᱰᱤᱧ ᱦᱩᱰᱤᱧ ᱜᱤᱫᱟᱹᱨ ᱠᱚ ᱪᱮᱫ ᱞᱮᱠᱟ ᱠᱚ ᱥᱟᱡᱟᱣ ᱥᱟᱯᱲᱟᱣ ᱟᱠᱟᱱᱟ᱾ ᱟᱨ ᱵᱟᱲᱟᱭ ᱜᱮᱭᱟᱵᱚ ᱛᱮᱦᱮᱧ ᱫᱚ ᱦᱩᱭᱩᱜ ᱠᱟᱱᱟ ᱵᱟᱹᱭᱥᱟᱹᱠᱷ ᱠᱩᱱᱟᱹᱢᱤ᱾ ᱟᱨ ᱵᱟᱹᱭᱥᱟᱹᱠᱷ ᱠᱩᱱᱟᱹᱢᱤ ᱵᱟᱠᱷᱨᱟ ᱫᱚ ᱢᱮᱞ ᱫᱟᱬᱟᱱ ᱵᱚ ᱚᱰᱚᱠ ᱟᱠᱟᱱᱟ᱾ ᱟᱨ ᱱᱚᱰᱮ ᱱᱟᱦᱟᱜ ᱪᱤᱨ ᱵᱚ ᱦᱤᱯᱤᱲᱮᱜᱼᱟ, ᱢᱮᱱᱫᱚ ᱱᱚᱰᱮ ᱜᱩᱢᱤᱫ ᱟᱹᱛᱩ ᱨᱮ, ᱜᱩᱢᱤᱫ ᱢᱮᱱᱫᱚ ᱵᱟᱫᱟᱢ ᱯᱟᱦᱟᱲ ᱥᱩᱨ ᱵᱷᱚᱸᱡᱽ ᱫᱤᱥᱚᱢ ᱨᱮᱭᱟᱜ ᱠᱩᱥᱢᱤ ᱵᱞᱚᱠ ᱵᱟᱫᱟᱢ ᱯᱟᱦᱟᱲ ᱥᱩᱨ ᱜᱩᱢᱤᱫ ᱟᱹᱛᱩ ᱨᱮ ᱛᱮᱦᱮᱧ ᱵᱟᱹᱭᱥᱟᱹᱠᱷ ᱠᱩᱱᱟᱹᱢᱤ ᱵᱚ ᱢᱟᱱᱟᱣᱮᱜᱼᱟ᱾ ᱟᱨ ᱜᱤᱫᱽᱨᱟᱹ ᱠᱚᱫᱚ ᱢᱮᱞ ᱫᱟᱬᱟᱱ ᱵᱟᱠᱷᱨᱟ ᱠᱚ ᱥᱟᱯᱲᱟᱣ ᱴᱷᱤᱠ ᱟᱠᱟᱱᱟ᱾ ᱟᱨ ᱫᱮᱞᱟ ᱵᱚ ᱥᱟᱱᱟᱢ ᱵᱚᱭᱦᱟ ᱠᱚ ᱥᱟᱹᱜᱩᱱ ᱵᱟᱹᱭᱥᱟᱹᱠᱷ ᱠᱩᱱᱟᱹᱢᱤ ᱥᱟᱶᱛᱮ ᱫᱚᱢᱮᱞ ᱫᱟᱬᱟᱱ ᱵᱚ ᱮᱦᱚᱵ ᱞᱮᱜᱮ᱾ ᱵᱟᱹᱭᱥᱟᱹᱠᱷ ᱠᱩᱱᱟᱹᱢᱤ ᱜᱩᱨᱩ ᱢᱟᱹᱦᱤ᱾ ᱜᱩᱨᱩ ᱢᱟᱹᱦᱤᱛ, ᱜᱩᱨᱩ ᱢᱟᱹᱦᱤᱛ, ᱜᱩᱨᱩ ᱢᱟᱹᱦᱤᱛ᱾ ᱵᱟᱹᱭᱥᱟᱹᱠᱷ ᱠᱩᱱᱟᱹᱢᱤ ᱜᱩᱨᱩ ᱢᱟᱹᱦᱤᱛ, ᱜᱩᱨᱩ ᱢᱟᱹᱦᱤᱛ, ᱜᱩᱨᱩ ᱢᱟᱹᱦᱤᱛ᱾ ᱜᱩᱨᱩ ᱜᱚᱢᱠᱮ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱜᱩᱨᱩ ᱜᱚᱢᱠᱮ ᱦᱤᱛ ᱞᱟᱹᱭ, ᱦᱤᱛ ᱞᱟᱹᱭ, ᱦᱤᱛ ᱞᱟᱹᱭ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱢᱤᱫ ᱯᱟᱹᱨᱥᱤ ᱢᱤᱫ ᱪᱤᱠᱤ᱾ ᱦᱚᱨᱮ ᱩᱫᱩᱜ ᱚᱞᱪᱤᱠᱤ᱾ ᱢᱤᱫ ᱯᱟᱹᱨᱥᱤ ᱢᱤᱫ ᱪᱤᱠᱤ᱾ ᱦᱚᱨᱮ ᱩᱫᱩᱜ ᱚᱞᱪᱤᱠᱤ᱾ ᱢᱤᱫ ᱯᱟᱹᱨᱥᱤ ᱢᱤᱫ ᱪᱤᱠᱤ᱾ ᱦᱚᱨᱮ ᱩᱫᱩᱜ ᱚᱞᱪᱤᱠᱤ᱾ ᱥᱤᱫᱚ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱚ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱥᱤᱫᱚ ᱠᱟᱹᱱᱦᱩ ᱵᱤᱨᱥᱟ ᱵᱤᱨ᱾ ᱵᱟᱵᱚᱱ ᱛᱟᱦᱮᱱ ᱡᱟᱹᱯᱤᱫ ᱛᱷᱤᱨ᱾ ᱠᱟᱸᱰᱟ ᱠᱟᱹᱯᱤ ᱟᱜ ᱥᱟᱨ᱾ ᱠᱷᱮᱧᱪᱮᱲ ᱠᱚ, ᱠᱷᱮᱧᱪᱮᱲ ᱠᱚ᱾ ᱠᱟᱸᱰᱟ ᱠᱟᱹᱯᱤ ᱟᱜ ᱥᱟᱨ᱾ ᱠᱷᱮᱧᱪᱮᱲ ᱠᱚ, ᱠᱷᱮᱧᱪᱮᱲ ᱠᱚ᱾ ᱠᱟᱸᱰᱟ ᱠᱟᱹᱯᱤ ᱟᱜ ᱥᱟᱨ᱾ ᱠᱷᱮᱧᱪᱮᱲ ᱠᱚ, ᱠᱷᱮᱧᱪᱮᱲ ᱠᱚ᱾ ᱚᱞ ᱜᱩᱨᱩ ᱨᱚᱜᱷᱩᱱᱟᱛᱷ ᱠᱚᱵᱤ ᱜᱩᱨᱩ ᱥᱟᱹᱫᱷᱩ ᱨᱟᱢ᱾ ᱡᱤᱭᱚᱱ ᱵᱤᱱᱛᱟ ᱦᱮ ᱜᱩᱨᱩ ᱫᱷᱟᱹᱨᱛᱤ ᱯᱩᱨᱤ ᱨᱮ᱾ ᱡᱤᱭᱚᱱ ᱵᱤᱱᱛᱟ ᱦᱮ ᱜᱩᱨᱩ ᱫᱷᱟᱹᱨᱛᱤ ᱯᱩᱨᱤ ᱨᱮ᱾ ᱢᱟᱜᱮ ᱟᱹᱵᱤᱱ ᱵᱤᱨ ᱵᱩᱨᱩ, ᱢᱟᱜᱮ ᱟᱹᱵᱤᱱ ᱦᱚᱨ ᱰᱟᱦᱟᱨ, ᱢᱟᱜᱮ ᱟᱹᱵᱤᱱ ᱵᱤᱨ ᱵᱩᱨᱩ, ᱢᱟᱜᱮ ᱟᱹᱵᱤᱱ ᱦᱚᱨ ᱰᱟᱦᱟᱨ᱾ ᱟᱹᱵᱤᱱᱟᱜ ᱥᱟᱶᱛᱟ ᱥᱩᱥᱟᱹᱨ ᱥᱟᱹᱜᱩᱱᱚᱜ ᱢᱟ᱾ ᱟᱹᱵᱤᱱᱟᱜ ᱥᱟᱶᱛᱟ ᱥᱩᱥᱟᱹᱨ ᱥᱟᱹᱜᱩᱱᱚᱜ ᱢᱟ᱾ ᱵᱩᱨᱩ ᱨᱚᱦᱚᱭ ᱯᱟᱹᱨᱥᱤ ᱯᱚᱦᱟ ᱫᱮᱵᱚ ᱡᱚᱛᱚᱱ ᱦᱟᱨᱟᱭᱟ᱾ ᱵᱩᱨᱩ ᱨᱚᱦᱚᱭ ᱯᱟᱹᱨᱥᱤ ᱯᱚᱦᱟ ᱫᱮᱵᱚ ᱡᱚᱛᱚᱱ ᱦᱟᱨᱟᱭᱟ᱾ ᱛᱮᱨᱫᱮᱡ ᱟᱠᱟ ᱞᱮᱠᱟ ᱜᱮᱵᱚ ᱢᱟᱨᱥᱟᱞ ᱦᱚᱪᱚᱭᱟ᱾ ᱛᱮᱨᱫᱮᱡ ᱟᱠᱟ ᱞᱮᱠᱟ ᱜᱮᱵᱚ ᱢᱟᱨᱥᱟᱞ ᱦᱚᱪᱚᱭᱟ᱾ ᱦᱟᱹᱵᱤᱡ ᱦᱚᱸ ᱢᱤᱫᱴᱟᱝ ᱵᱟᱭ ᱵᱚᱫᱚᱞ ᱟᱠᱟᱱᱟ᱾ ᱴᱟᱲᱟᱝ ᱴᱟᱲᱟᱝ ᱜᱮ ᱠᱚᱝᱥᱟᱵᱚᱛᱤ ᱞᱮᱠᱟ ᱫᱟᱲᱮ ᱠᱟᱱᱟ ᱯᱟᱪᱮ᱾ ᱡᱟᱦᱟᱸ ᱠᱚ ᱨᱚᱲᱟ, ᱚᱱᱟ ᱫᱚ ᱱᱤᱛ ᱦᱟᱹᱵᱤᱡ ᱢᱮᱱᱟᱜ ᱜᱮᱭᱟ᱾ ᱡᱩᱫᱤ ᱦᱩᱱᱟᱹᱝ ᱱᱚᱣᱟ ᱤᱬᱤᱡ ᱠᱚᱜᱼᱟ, ᱮᱱᱠᱷᱟᱱ ᱫᱚ ᱱᱚᱣᱟ ᱨᱚᱲ ᱠᱚᱫᱚ ᱵᱟᱭ ᱛᱟᱦᱮᱸ ᱠᱚᱜᱼᱟ᱾ ᱟᱵᱚ ᱵᱚ ᱵᱟᱲᱟᱭᱟ ᱡᱮ ᱥᱟᱱᱛᱟᱲ ᱨᱚᱲ ᱫᱚ ᱱᱩᱱᱟᱹᱜ ᱨᱟᱲᱟᱝ ᱨᱟᱲᱟᱝ ᱥᱟᱰᱮᱭᱟ ᱟᱨ ᱩᱱᱟᱹᱜ ᱱᱟᱯᱟᱭ ᱠᱚ ᱨᱚᱲᱟ, ᱩᱱᱟᱹᱜ ᱥᱮᱨᱮᱧ ᱠᱚ, ᱮᱱᱮᱡ ᱥᱮᱨᱮᱧ ᱟᱠᱚ᱾ ᱟᱵᱚᱣᱟᱜ ᱮᱱᱮᱡ ᱥᱮᱨᱮᱧ ᱫᱚ ᱩᱱᱠᱩ ᱪᱷᱟᱹᱛᱤᱠ ᱠᱚᱣᱟᱜ ᱥᱟᱶ ᱫᱚ ᱵᱟᱭ ᱯᱚᱴᱟᱜᱼᱟ᱾ ᱟᱵᱚ ᱫᱚ ᱟᱞᱟᱜᱽ ᱜᱮᱭᱟ ᱛᱟᱵᱚᱱ᱾ ᱟᱵᱚ ᱫᱚ ᱡᱚᱛᱚ ᱨᱮᱜᱮ ᱟᱵᱚᱣᱟᱜ ᱫᱚ ᱢᱮᱱᱟᱜᱼᱟ᱾ ᱟᱨ ᱫᱟᱲᱮᱭᱟᱜ ᱜᱮᱭᱟ ᱵᱚ, ᱱᱤᱛ ᱦᱚᱸ ᱢᱮᱱᱟᱜ ᱜᱮᱭᱟ ᱟᱵᱚᱣᱟᱜ ᱴᱟᱭᱤᱢ ᱟᱨ ᱥᱚᱢᱚᱭ ᱦᱚᱸ ᱚᱱᱟᱭ ᱠᱷᱚᱡᱚᱜ ᱠᱟᱱᱟ, ᱱᱤᱛᱚᱜ ᱪᱮᱫᱚᱜ ᱛᱮᱜᱮ ᱦᱩᱭ ᱟᱵᱚᱱᱟ᱾ ᱡᱟᱦᱟᱸ ᱞᱮᱠᱟ ᱠᱚ ᱪᱮᱥᱴᱟ ᱨᱮᱜᱮ ᱥᱟᱱᱛᱟᱲ ᱡᱟᱹᱛᱤ ᱫᱚ ᱛᱤᱥ ᱨᱮᱦᱚᱸ ᱵᱟᱭ ᱞᱚᱴᱚᱨᱚᱡᱚᱜᱼᱟ, ᱱᱚᱝᱠᱟ ᱜᱮ ᱛᱟᱦᱮᱱᱟ᱾ ᱱᱚᱣᱟ ᱫᱚ ᱪᱮᱫᱟᱜ ᱱᱩᱠᱩᱣᱟᱜ ᱠᱟᱢ ᱠᱟᱡᱽ ᱦᱚᱸ ᱛᱟᱠᱚ ᱵᱷᱤᱱᱟᱹ ᱜᱮᱭᱟ᱾ ᱱᱩᱠᱩ ᱪᱮᱫ ᱞᱮᱠᱟᱛᱮ ᱜᱚᱭᱟ ᱜᱚᱝᱜᱟ ᱜᱷᱟᱴ ᱠᱚ ᱪᱟᱞᱟᱜᱼᱟ, ᱪᱮᱫ ᱠᱚ ᱪᱤᱠᱟᱹᱭᱟ, ᱪᱮᱫ ᱠᱚ ᱠᱟᱹᱢᱤᱭᱟ, ᱚᱱᱟ ᱱᱤᱛᱚᱜ ᱵᱷᱤᱱᱟᱹ ᱜᱮᱭᱟ᱾ ᱟᱨᱦᱚᱸ ᱱᱤᱛᱚᱜ ᱫᱚ ᱟᱵᱚᱨᱮᱱ ᱦᱚᱲ ᱠᱚ ᱱᱚᱝᱠᱟ ᱦᱚᱸᱠᱚ ᱪᱟᱞᱟᱜ ᱠᱟᱱᱟ, ᱢᱟᱱᱮ ᱱᱟᱹᱭ ᱜᱷᱟᱴ ᱫᱚ ᱠᱚᱲᱟ ᱠᱩᱲᱤ ᱡᱚᱛᱚ ᱠᱚ ᱪᱟᱞᱟᱜ ᱠᱟᱱᱟ᱾ ᱥᱮᱫᱟᱭ ᱚᱱᱟ ᱵᱟᱭ ᱛᱟᱦᱮᱱᱟ, ᱱᱤᱛᱚᱜ ᱫᱚ ᱚᱱᱟ ᱧᱮᱞ ᱟᱠᱟᱫ ᱟᱹᱛᱩ ᱫᱤᱥᱚᱢ ᱦᱚᱲ ᱡᱚᱛᱚ ᱠᱚ ᱪᱟᱞᱟᱜᱼᱟ ᱜᱟᱹᱰᱤ ᱵᱷᱟᱲᱟ᱾ ᱥᱮᱫᱟᱭ ᱫᱚ ᱛᱟᱲᱟᱢ ᱛᱮ ᱪᱟᱞᱟᱜ ᱦᱩᱭᱩᱜ ᱛᱟᱦᱮᱸᱜᱼᱟ ᱛᱚ, ᱥᱮ ᱚᱱᱠᱟ ᱵᱟᱭ᱾ ᱛᱚ ᱟᱹᱰᱤᱜᱟᱱ ᱠᱟᱛᱷᱟ ᱫᱚ ᱵᱟᱹᱧ ᱨᱚᱲᱟ, ᱟᱯᱮ ᱢᱟ ᱜᱤᱫᱽᱨᱟᱹ ᱦᱚᱲ, ᱟᱯᱮ ᱚᱞ ᱪᱤᱠᱤ ᱪᱮᱫᱚᱜ ᱯᱮ᱾ ᱟᱨ ᱵᱚᱦᱤ ᱫᱚ ᱱᱟᱦᱟᱜ ᱮᱠ ᱥᱮ ᱮᱠ ᱚᱰᱚᱠᱚᱜ ᱠᱟᱱᱟ, ᱚᱱᱟ ᱫᱚ ᱡᱚᱛᱚ ᱢᱩᱦᱩᱨᱛᱚ ᱨᱮᱯᱮ ᱧᱟᱢ ᱫᱟᱲᱮᱭᱟᱜᱼᱟ᱾ ᱛᱤᱱᱟᱹᱜ ᱯᱮ ᱞᱟᱹᱴᱩ ᱤᱫᱤᱭᱟ, ᱩᱱᱟᱹᱜ ᱯᱮ ᱯᱟᱱᱛᱮ ᱤᱫᱤᱭᱟ᱾ ᱚᱞ ᱫᱚ ᱪᱮᱫ ᱛᱮᱜᱮ ᱦᱩᱭ ᱟᱯᱮᱭᱟ᱾ ᱟᱨ ᱟᱹᱰᱤᱜᱟᱱ ᱠᱟᱛᱷᱟ ᱠᱚ ᱵᱟᱝ ᱨᱚᱲ ᱠᱟᱛᱮ ᱤᱧ ᱫᱚ ᱱᱤᱱᱟᱹᱜ ᱜᱤᱧ ᱢᱩᱪᱟᱹᱫ ᱠᱮᱜᱼᱟ᱾ ᱦᱳᱭ᱾ ᱢᱟ ᱡᱚᱦᱟᱨ ᱢᱟ, ᱡᱚᱦᱟᱨ ᱢᱟ᱾ ᱥᱤᱵᱟ, ᱵᱮᱥ ᱞᱮᱠᱟ ᱡᱚᱦᱟᱨ ᱢᱟ᱾ ᱪᱤᱨ ᱠᱚ ᱦᱤᱯᱤᱲ ᱵᱟᱲᱟᱭᱮᱱ ᱛᱟᱭᱚᱢ ᱱᱤᱛᱚᱝ ᱫᱚ ᱵᱚᱸᱜᱟ ᱵᱩᱨᱩ ᱵᱟᱲᱟ ᱦᱩᱭᱱᱟ᱾ ᱜᱩᱨᱩ ᱜᱚᱢᱠᱮᱭᱟᱜ ᱢᱩᱴᱷᱟᱹᱱ ᱚᱸᱰᱮ ᱛᱟᱨᱟ ᱫᱚᱦᱚ ᱟᱠᱟᱱᱟ ᱟᱨ ᱱᱤᱛᱚᱝ ᱫᱚ ᱵᱚᱸᱜᱟ ᱵᱩᱨᱩ ᱦᱚᱸ ᱪᱟᱵᱟᱭᱮᱱᱟ ᱛᱟᱵᱚ᱾ ᱵᱚᱸᱜᱟ ᱵᱩᱨᱩ ᱪᱟᱵᱟᱭᱮᱱ ᱛᱟᱭᱚᱢ ᱛᱮ ᱱᱤᱛᱚᱝ ᱫᱚᱠᱚ ᱱᱮᱦᱚᱨ ᱡᱚᱦᱟᱨᱚᱜ ᱠᱟᱱᱟ, ᱩᱱᱠᱩ ᱚᱛᱟ ᱛᱟᱵᱮᱨᱚᱜ ᱠᱟᱱᱟ ᱠᱚ ᱜᱩᱨᱩ ᱜᱚᱢᱠᱮ ᱴᱷᱮᱱ᱾ ᱛᱚᱵᱮ ᱟᱠᱚ ᱟᱯᱮ ᱠᱚᱴᱷᱮᱱ ᱱᱮᱦᱚᱨ ᱛᱟᱦᱮᱱ ᱠᱟᱱᱟ, ᱛᱚᱵᱮ ᱠᱷᱟᱱ ᱪᱮᱫᱚᱜ ᱟᱵᱚ ᱚᱞ ᱪᱤᱠᱤ ᱱᱟᱯᱟᱭ ᱛᱮ, ᱟᱵᱚᱣᱟᱜ ᱵᱷᱟᱥᱟ ᱥᱟᱱᱛᱟᱲ ᱟᱲᱟᱝ ᱨᱮᱭᱟᱜ, ᱥᱟᱱᱛᱟᱲ ᱵᱷᱟᱥᱟ ᱨᱮᱭᱟᱜ ᱢᱤᱫᱴᱤᱡ ᱜᱮ ᱪᱤᱠᱤ, ᱚᱱᱟ ᱫᱚ ᱚᱞ ᱪᱤᱠᱤ ᱠᱟᱱᱟ᱾ ᱟᱵᱚᱣᱟᱜ ᱡᱟᱱᱟᱢ ᱞᱤᱯᱤ, ᱡᱟᱱᱟᱢ ᱪᱤᱠᱤ ᱫᱚ ᱚᱞ ᱪᱤᱠᱤ ᱠᱟᱱᱟ᱾ ᱵᱚᱸᱜᱟ ᱵᱩᱨᱩ ᱛᱟᱭᱚᱢ ᱱᱤᱛᱚᱝ ᱫᱚ ᱵᱚᱸᱜᱟ ᱵᱷᱳᱜᱽ ᱠᱚ ᱡᱚᱢ ᱵᱟᱲᱟ ᱦᱩᱭᱩᱜ ᱠᱟᱱᱟ᱾ ᱟᱹᱰᱤ ᱫᱤᱱ ᱯᱚᱨᱮ ᱢᱤᱫ ᱫᱷᱟᱣ ᱛᱮ ᱵᱟᱹᱭᱥᱟᱹᱠᱷ ᱠᱩᱱᱟᱹᱢᱤ ᱟᱨ 5/5 ᱵᱟᱡᱟᱣ ᱟᱠᱟᱱᱟ᱾ ᱚᱱᱟ ᱦᱤᱥᱟᱹᱵ ᱛᱮ ᱵᱷᱳᱜᱽ ᱟᱹᱰᱤ ᱰᱷᱮᱨ ᱵᱷᱮᱡᱟ ᱟᱠᱟᱱᱟ᱾ ᱱᱚᱜᱼᱚᱭ ᱟᱵᱚ ᱵᱟᱠᱷᱨᱟ ᱦᱚᱸ ᱥᱮᱴᱮᱨᱮᱱᱟ᱾ ᱟᱨ ᱥᱟᱱᱟᱢ ᱧᱮᱧᱮᱞᱤᱭᱟᱹ ᱵᱚᱭᱦᱟ ᱠᱚ, ᱦᱚᱲ ᱠᱚᱴᱷᱮᱱ ᱱᱮᱦᱚᱨ ᱛᱟᱦᱮᱱ ᱠᱟᱱᱟ, ᱡᱚᱛᱚ ᱦᱚᱲ ᱜᱮ ᱛᱟᱵᱚ ᱚᱞ ᱪᱤᱠᱤ ᱪᱮᱫᱚᱜ ᱯᱮ᱾ ᱟᱨ ᱢᱤᱥᱚᱱ 2025 ᱡᱟᱦᱟᱸ ᱢᱮᱱᱟᱜᱼᱟ, 2025 ᱛᱮ ᱟᱵᱚ ᱥᱟᱱᱛᱟᱲ ᱚᱞ ᱪᱤᱠᱤ ᱛᱮᱵᱚ ᱡᱚᱛᱚ ᱦᱚᱲ ᱵᱚ ᱪᱮᱫᱚᱜ ᱢᱟ, ᱚᱱᱟ ᱠᱩᱠᱢᱩ ᱥᱟᱹᱨᱤ ᱦᱚᱪᱚᱭ ᱢᱟ ᱢᱮᱱᱛᱮ ᱟᱸᱥ ᱫᱚᱦᱚᱜ ᱠᱟᱱᱟ᱾